ᱯᱩᱭᱞᱩ ᱨᱮ ᱥᱟᱱᱟᱢ ᱠᱚ ᱡᱚᱦᱟᱨ, ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱷᱤᱰᱤᱭᱳ ᱨᱮ ᱱᱚᱣᱟ ᱥᱟᱹᱜᱩᱱ ᱞᱚᱴᱟ ᱫᱟᱜ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱ ᱛᱟᱵᱚᱱᱟ ᱠᱤᱪᱷᱤ ᱡᱟᱛᱨᱟ ᱨᱮᱱᱟᱜ ᱟᱯᱰᱮᱴ ᱤᱫᱤ ᱠᱟᱛᱮ᱾ ᱛᱚ ᱛᱮᱦᱮᱧᱟᱜ ᱡᱟᱛᱨᱟ ᱨᱮᱱᱟᱜ ᱟᱯᱰᱮᱴ ᱫᱚ ᱦᱩᱭᱩᱜ ᱠᱟᱱ ᱛᱟᱵᱚᱱᱟ ᱟᱹᱫᱤᱢ ᱚᱣᱟᱨ ᱡᱟᱨᱯᱟ ᱚᱯᱮᱨᱟ ᱨᱮᱱᱟᱜ ᱱᱟᱦᱟᱜ᱾ ᱛᱚ ᱟᱹᱫᱤᱢ ᱚᱣᱟᱨ ᱡᱟᱨᱯᱟ ᱚᱯᱮᱨᱟ 2023-2024 ᱥᱟᱞ ᱨᱮ ᱟᱹᱰᱤ ᱥᱩᱯᱚᱨ ᱠᱷᱚᱱ ᱥᱩᱯᱚᱨ ᱵᱟᱢᱯᱟᱨ ᱦᱤᱴ ᱜᱟᱭᱟᱱ ᱟᱹᱜᱩ ᱟᱠᱟᱫ ᱛᱟᱵᱚᱱᱟ᱾ ᱛᱚ ᱚᱱᱟ ᱠᱚᱜᱮ ᱠᱤᱪᱷᱤᱧ ᱞᱟᱹᱭ ᱥᱚᱫᱚᱨ ᱟᱵᱚᱱᱟ ᱱᱟᱦᱟᱜ᱾ ᱛᱚ ᱢᱟᱲᱟᱝ ᱢᱟ ᱵᱟᱨᱭᱟ ᱵᱩᱦᱤ ᱨᱮᱱᱟᱜ ᱫᱚᱧ ᱞᱟᱹᱭᱟᱫ ᱵᱚᱱ ᱛᱟᱦᱮᱸᱫ, ᱮᱱᱛᱮ ᱨᱮᱦᱚᱸ ᱯᱨᱟᱭ ᱯᱮ ᱠᱤᱪᱷᱤ ᱯᱮ ᱦᱤᱲᱤᱧ ᱟᱠᱟᱫ ᱛᱟᱵᱚᱱᱟ᱾ ᱛᱚ ᱱᱤᱭᱟᱹ ᱫᱷᱟᱣ ᱫᱚ ᱦᱟᱸᱜ ᱵᱟᱨᱭᱟ ᱵᱩᱦᱤ ᱫᱚ ᱱᱟᱦᱟᱜ ᱵᱟᱝᱟ, ᱱᱤᱭᱟᱹ ᱫᱷᱟᱣ ᱫᱚ 2023-2024 ᱥᱟᱞ ᱨᱮᱫᱚ ᱯᱮᱭᱟ ᱵᱩᱦᱤ ᱱᱟᱦᱟᱜ ᱠᱚ ᱥᱟᱯᱲᱟᱣ ᱟᱠᱟᱫ ᱛᱟᱵᱚᱱᱟ᱾ ᱛᱚᱵᱮ ᱴᱷᱤᱠ ᱜᱮᱭᱟ, ᱚᱱᱟ ᱵᱩᱦᱤ ᱜᱮ ᱠᱟᱹᱡ ᱵᱚᱱ ᱟᱸᱡᱚᱢ ᱞᱮᱜᱮ, ᱪᱮᱫ ᱪᱮᱫ ᱵᱩᱦᱤ ᱠᱟᱱᱟ ᱦᱟᱸᱜ᱾ ᱛᱚ ᱵᱷᱤᱢᱥᱮᱱ ᱥᱚᱨᱮᱱ ᱜᱚᱢᱠᱮ ᱛᱤᱠᱤᱱᱟᱜ ᱱᱤᱭᱟᱹ 2023-2024 ᱥᱟᱞ ᱨᱮᱱᱟᱜ ᱥᱩᱯᱚᱨ ᱠᱷᱚᱱ ᱥᱩᱯᱚᱨ ᱵᱟᱢᱯᱟᱨ ᱦᱤᱴ ᱜᱟᱭᱟᱱ ᱦᱩᱭᱩᱜ ᱠᱟᱱᱟ ᱢᱮᱫ ᱫᱟᱜ ᱟᱞᱚᱢ ᱡᱚᱨᱚᱭᱟ ᱦᱚᱲ ᱠᱚ ᱞᱟᱸᱫᱟ ᱦᱟᱢᱟ, ᱢᱮᱫ ᱫᱟᱜ ᱟᱞᱚᱢ ᱡᱚᱨᱚᱭᱟ ᱦᱚᱲ ᱠᱚ ᱞᱟᱸᱫᱟ ᱦᱟᱢᱟ᱾ ᱱᱚᱣᱟ ᱯᱮ ᱟᱸᱡᱚᱢ ᱠᱮᱫ ᱜᱮᱭᱟ᱾ ᱤᱱᱟᱹ ᱯᱚᱨ ᱯᱚᱨ ᱱᱟᱦᱟᱜ ᱟᱨᱦᱚᱸ ᱢᱤᱫᱴᱤᱡ ᱨᱟᱭᱴᱚᱨ ᱢᱮᱱᱟᱭ ᱛᱟᱵᱚᱱᱟ, ᱩᱱᱤ ᱫᱚ ᱦᱩᱭᱩᱜ ᱠᱟᱱ ᱛᱟᱵᱚᱱᱟ ᱠᱟᱹᱱᱦᱩ ᱢᱟᱨᱰᱤ ᱜᱚᱢᱠᱮ ᱛᱤᱠᱤᱱ᱾ ᱛᱚ ᱠᱟᱹᱱᱦᱩ ᱢᱟᱨᱰᱤ ᱜᱚᱢᱠᱮ ᱛᱤᱠᱤᱱ ᱦᱚᱸ 2023-2024, ᱢᱟᱱᱮ ᱱᱤᱭᱟᱹ ᱫᱷᱟᱣ ᱱᱟᱦᱟᱜ ᱛᱚ ᱥᱩᱯᱚᱨ ᱠᱷᱚᱱ ᱥᱩᱯᱚᱨ ᱵᱟᱢᱯᱟᱨ ᱦᱤᱴ ᱜᱟᱭᱟᱱ ᱱᱟᱦᱟᱜ ᱠᱤᱱ ᱟᱹᱜᱩ ᱥᱚᱫᱚᱨ ᱟᱠᱟᱫ ᱛᱟᱵᱚᱱᱟ᱾ ᱛᱚ ᱚᱱᱟ ᱫᱚ ᱦᱩᱭᱩᱜ ᱠᱟᱱᱟ ᱟᱞᱚᱢ ᱵᱟᱹᱜᱤᱭᱟᱹᱧᱟ ᱜᱟᱛᱮ, ᱛᱚᱯᱚᱞ ᱥᱟᱹᱜᱟᱹᱭ ᱛᱚᱯᱟᱜ ᱠᱟᱛᱮ᱾ ᱟᱞᱚᱢ ᱵᱟᱹᱜᱤᱭᱟᱹᱧᱟ ᱜᱟᱛᱮ, ᱛᱚᱯᱚᱞ ᱥᱟᱹᱜᱟᱹᱭ ᱛᱚᱯᱟᱜ ᱠᱟᱛᱮ᱾ ᱛᱚ ᱵᱟᱨᱭᱟ ᱵᱩᱦᱤ ᱢᱟᱯᱮ ᱟᱸᱡᱚᱢ ᱠᱮᱜᱼᱟ᱾ ᱛᱚ ᱟᱨᱦᱚᱸ ᱢᱤᱫᱴᱟᱝ ᱵᱩᱦᱤ ᱢᱮᱱᱟᱜ ᱛᱟᱵᱚᱱᱟ, ᱚᱱᱟ ᱫᱚ ᱦᱩᱭᱩᱜ ᱠᱟᱱᱟ ᱨᱟᱭᱴᱚᱨ ᱠᱟᱥᱨᱟᱭ ᱥᱚᱨᱮᱱ ᱜᱚᱢᱠᱮ ᱛᱤᱠᱤᱱᱟᱜ 2023-2024 ᱥᱟᱞ ᱨᱮᱱᱟᱜ ᱥᱩᱯᱚᱨ ᱠᱷᱚᱱ ᱥᱩᱯᱚᱨ ᱵᱟᱢᱯᱟᱨ ᱦᱤᱴ ᱜᱟᱭᱟᱱ ᱦᱩᱭᱩᱜ ᱠᱟᱱᱟ ᱞᱟᱹᱭ ᱡᱚᱝ ᱢᱟ ᱞᱟᱡᱟᱣ ᱯᱟᱲᱟ, ᱪᱮᱫ ᱤᱧ ᱢᱮᱱᱟ ᱫᱤᱥᱚᱢ ᱯᱮᱲᱟ᱾ ᱞᱟᱹᱭ ᱡᱚᱝ ᱢᱟ ᱞᱟᱡᱟᱣ ᱯᱟᱲᱟ, ᱪᱮᱫ ᱤᱧ ᱢᱮᱱᱟ ᱫᱤᱥᱚᱢ ᱯᱮᱲᱟ᱾ ᱛᱚ ᱱᱚᱜᱼᱚ ᱱᱚᱝᱠᱟ ᱜᱮ ᱱᱩᱭ ᱟᱹᱫᱤᱢ ᱚᱣᱟᱨ ᱡᱟᱨᱯᱟ ᱚᱯᱮᱨᱟ 2023-2024 ᱥᱟᱞ ᱨᱮ ᱥᱩᱯᱚᱨ ᱠᱷᱚᱱ ᱥᱩᱯᱚᱨ ᱵᱟᱢᱯᱟᱨ ᱦᱤᱴ ᱜᱟᱭᱟᱱ ᱱᱟᱦᱟᱜ ᱥᱟᱯᱲᱟᱣ ᱟᱠᱟᱫ ᱛᱟᱵᱚᱱᱟ᱾ ᱛᱚ ᱱᱚᱜᱼᱚᱭ ᱱᱟᱦᱟᱜ ᱵᱩᱦᱤ ᱢᱟᱯᱮ ᱵᱟᱲᱟᱭ ᱠᱮᱫ ᱛᱟᱵᱚᱱᱟ᱾ ᱛᱚ ᱱᱤᱛᱚᱜ ᱫᱚ ᱱᱟᱦᱟᱜ ᱟᱨ ᱠᱤᱪᱷᱤ ᱱᱟᱦᱟᱜ ᱴᱟᱭᱤᱢ ᱠᱷᱟᱱ ᱜᱮ ᱱᱟᱦᱟᱜ, ᱟᱨ ᱢᱟᱱᱮ ᱠᱤᱪᱷᱤ ᱜᱷᱟᱹᱲᱤᱡ ᱱᱚᱜᱼᱚᱭ ᱥᱚᱢᱚᱭ ᱯᱩᱨᱟᱹ ᱥᱮᱴᱮᱨ ᱦᱩᱭ ᱟᱠᱟᱱᱟ᱾ ᱛᱚ ᱱᱤᱛᱚᱜ ᱫᱚ ᱯᱩᱨᱟᱹ ᱨᱤᱦᱟᱨᱥᱮᱞ ᱱᱟᱦᱟᱜ ᱪᱟᱹᱞᱩᱜᱼᱟ᱾ ᱛᱚ ᱚᱱᱟ ᱵᱟᱠᱷᱨᱟ ᱥᱚᱛᱚᱱᱛᱨᱚ ᱢᱟᱱᱮ ᱵᱮᱱᱚᱨ ᱠᱚᱦᱚᱸ ᱵᱮᱱᱟᱣ ᱴᱷᱤᱠ ᱩᱛᱟᱹᱨ ᱟᱠᱟᱱᱟ ᱱᱟᱦᱟᱜ᱾ ᱛᱚ ᱱᱚᱣᱟ ᱯᱮᱭᱟ ᱡᱟᱠ ᱵᱩᱦᱤ ᱨᱮᱱᱟᱜ ᱯᱩᱨᱟᱹ ᱵᱮᱱᱚᱨ ᱱᱟᱦᱟᱜ ᱯᱩᱨᱟᱹ ᱵᱮᱱᱟᱣ ᱴᱷᱤᱠ ᱩᱛᱟᱹᱨ ᱟᱠᱟᱱᱟ᱾ ᱛᱚ ᱱᱚᱜᱼᱚ ᱱᱚᱣᱟ ᱵᱩᱦᱤ ᱠᱚᱫᱚ ᱱᱟᱦᱟᱜ ᱟᱵᱚ ᱡᱟᱦᱟᱸᱭ ᱯᱮ ᱵᱟᱲᱟᱭ ᱟᱠᱟᱫᱮ ᱜᱮᱭᱟ, ᱰᱟᱭᱨᱮᱠᱴᱚᱨ ᱫᱚᱥᱨᱚᱛᱷ ᱥᱤᱝ ᱜᱚᱢᱠᱮ ᱛᱤᱠᱤᱱ ᱱᱟᱦᱟᱜ ᱠᱤᱱ ᱰᱟᱭᱨᱮᱠᱥᱚᱱᱟ ᱱᱟᱦᱟᱜ᱾ 2023-2024 ᱥᱟᱞ ᱨᱮ ᱱᱤᱭᱟᱹ ᱫᱷᱟᱣ ᱫᱚ ᱟᱨᱴᱤᱥᱴ ᱫᱚ ᱱᱟᱦᱟᱜ ᱟᱹᱰᱤ ᱛᱟᱡᱟ ᱛᱟᱡᱟ ᱟᱨᱴᱤᱥᱴ ᱢᱮᱱᱟᱜ ᱠᱚ ᱛᱟᱵᱚᱱᱟ᱾ ᱛᱚ ᱩᱱᱠᱩ ᱟᱨᱴᱤᱥᱴ ᱠᱚᱫᱚ ᱡᱟᱣ ᱠᱷᱚᱱ ᱦᱚᱸᱯᱮ ᱧᱮᱞ ᱵᱟᱲᱟ ᱟᱠᱟᱫ ᱠᱚᱜᱮᱭᱟ, ᱚᱠᱟ ᱞᱮᱠᱟ ᱠᱚ ᱡᱟᱛᱨᱟ ᱟᱠᱟᱫᱼᱟ᱾ ᱛᱚ ᱩᱱᱠᱩ ᱟᱨᱴᱤᱥᱴ ᱠᱚᱜᱮ ᱡᱟᱦᱟᱸᱭ ᱱᱟᱦᱟᱜ ᱢᱮᱱᱟᱜ ᱠᱚ ᱛᱟᱵᱚᱱᱟ ᱱᱤᱭᱟᱹ ᱫᱷᱟᱣ ᱱᱟᱦᱟᱜ, ᱛᱚ ᱩᱱᱠᱩ ᱟᱨᱴᱤᱥᱴ ᱜᱮ ᱱᱟᱦᱟᱜ ᱠᱟᱹᱡ ᱧᱩᱢ ᱦᱟᱞᱟᱝ ᱞᱮᱠᱚ ᱛᱟᱵᱚᱱ ᱜᱮ᱾ ᱛᱚ ᱟᱸᱡᱚᱢ ᱥᱟᱸᱜᱮ ᱞᱮᱜᱮ ᱵᱚᱱ ᱚᱠᱟ ᱞᱮᱠᱟᱱ ᱟᱨᱴᱤᱥᱴ ᱱᱟᱦᱟᱜ ᱢᱮᱱᱟᱜ ᱠᱚᱣᱟ, ᱚᱠᱚᱭ ᱠᱚ ᱱᱟᱦᱟᱜ᱾ ᱛᱚ ᱴᱷᱤᱠ ᱜᱮᱭᱟ, ᱛᱚ ᱩᱱᱠᱩᱣᱟᱜ ᱢᱤᱢᱤᱫᱴᱟᱝ ᱛᱮ ᱧᱩᱛᱩᱢᱤᱧ ᱞᱟᱹᱭᱮᱫ ᱛᱟᱵᱚᱱᱟ᱾ ᱴᱷᱤᱠ ᱜᱮᱭᱟ ᱛᱚᱵᱮ᱾ ᱛᱚ ᱢᱮᱱᱟᱜ ᱠᱤᱱ ᱛᱟᱵᱚᱱᱟ ᱥᱟᱨᱡᱚᱢ ᱫᱟᱫᱟ ᱛᱤᱠᱤᱱ᱾ ᱛᱚ ᱥᱟᱨᱡᱚᱢ ᱫᱟᱫᱟ ᱛᱤᱠᱤᱱ ᱢᱟᱯᱮ ᱴᱷᱤᱠᱟᱹ ᱟᱠᱟᱫ ᱠᱤᱱ ᱜᱮᱭᱟ ᱱᱟᱦᱟᱜ᱾ ᱛᱟᱨᱯᱚᱨᱮ ᱢᱮᱱᱟᱜ ᱠᱤᱱ ᱛᱟᱵᱚᱱᱟ ᱫᱟᱫᱟ ᱥᱚᱢᱨᱟᱭ ᱛᱤᱠᱤᱱ ᱱᱟᱦᱟᱜ, ᱩᱱᱠᱤᱱ ᱦᱚᱸᱯᱮ ᱴᱷᱤᱠᱟᱹ ᱟᱠᱟᱫ ᱠᱤᱱ ᱜᱮᱭᱟ᱾ ᱛᱟᱨᱯᱚᱨᱮ ᱢᱮᱱᱟᱜ ᱠᱤᱱᱟ ᱫᱩᱠᱷᱤᱭᱟᱹ ᱫᱟᱫᱟ ᱛᱤᱠᱤᱱ, ᱛᱚ ᱩᱱᱠᱤᱱ ᱦᱚᱸᱯᱮ ᱴᱷᱤᱠᱟᱹ ᱟᱠᱟᱫ ᱠᱤᱱ ᱜᱮᱭᱟ᱾ ᱟᱨ ᱤᱱᱟᱹ ᱯᱚᱨᱮ ᱢᱮᱱᱟᱜ ᱠᱤᱱᱟ ᱵᱚᱫᱨᱤᱱᱟᱛᱷ, ᱩᱱᱠᱤᱱ ᱦᱚᱸᱯᱮ ᱴᱷᱤᱠᱟᱹ ᱟᱠᱟᱫ ᱠᱤᱱ ᱜᱮᱭᱟ᱾ ᱱᱩᱠᱩ ᱠᱚᱫᱚ ᱡᱚᱛᱚ ᱱᱟᱦᱟᱜ ᱢᱟᱨᱮ ᱢᱟᱨᱮ ᱟᱨᱴᱤᱥᱴ ᱠᱟᱱᱟ ᱠᱚ, ᱢᱟᱱᱮ ᱩᱱᱫᱤᱱ ᱠᱷᱚᱱ ᱠᱚ ᱡᱟᱛᱨᱟ ᱟᱠᱟᱫᱼᱟ᱾ ᱟᱨᱦᱚᱸ ᱢᱮᱱᱟᱜ ᱠᱚ ᱛᱟᱵᱚᱱᱟ ᱫᱟᱫᱟ ᱠᱟᱢᱨᱟᱡᱽ ᱛᱤᱠᱤᱱ ᱱᱟᱦᱟᱜ ᱢᱮᱱᱟᱜ ᱠᱤᱱᱟ᱾ ᱤᱱᱟᱹ ᱯᱚᱨᱮ ᱢᱮᱱᱟᱜ ᱠᱤᱱᱟ ᱪᱟᱸᱫᱩ ᱫᱟᱫᱟ ᱛᱤᱠᱤᱱ ᱢᱮᱱᱟᱜ ᱠᱤᱱ ᱛᱟᱵᱚᱱᱟ᱾ ᱤᱱᱟᱹ ᱯᱚᱨᱮ ᱢᱮᱱᱟᱜ ᱠᱤᱱ ᱛᱟᱵᱚᱱᱟ ᱫᱟᱫᱟ ᱵᱷᱤᱢᱥᱮᱱ ᱜᱚᱢᱠᱮ ᱛᱤᱠᱤᱱ ᱱᱟᱦᱟᱜ ᱢᱮᱱᱟᱜ ᱠᱤᱱ ᱛᱟᱵᱚᱱᱟ᱾ ᱛᱚ ᱤᱱᱟᱹ ᱯᱚᱨᱮ ᱢᱮᱱᱟᱜ ᱠᱤᱱ ᱛᱟᱵᱚᱱᱟ ᱫᱟᱫᱟ ᱥᱟᱢᱚᱞ ᱜᱚᱢᱠᱮ ᱛᱤᱠᱤᱱ, ᱟᱨᱦᱚᱸ ᱢᱮᱱᱟᱜ ᱠᱤᱱ ᱛᱟᱵᱚᱱᱟ ᱥᱩᱨᱡᱤᱛ ᱜᱚᱢᱠᱮ ᱛᱤᱠᱤᱱ᱾ ᱛᱚ ᱱᱩᱜᱼᱩ ᱱᱩᱠᱩ ᱠᱚᱫᱚ ᱱᱟᱦᱟᱜ ᱠᱚᱲᱟ ᱟᱨᱴᱤᱥᱴ ᱱᱟᱦᱟᱜ ᱠᱚ ᱛᱟᱦᱮᱱ ᱠᱟᱱ ᱛᱟᱵᱚᱱᱟ᱾ ᱛᱚ ᱱᱩᱠᱩ ᱠᱚᱲᱟ ᱟᱨᱴᱤᱥᱴ ᱢᱟᱵᱚᱱ ᱟᱸᱡᱚᱢ ᱠᱮᱫ ᱠᱚᱣᱟ, ᱛᱚ ᱱᱤᱛᱚᱜ ᱫᱚ ᱱᱟᱦᱟᱜ ᱩᱱᱠᱩ ᱠᱩᱲᱤ ᱟᱨᱴᱤᱥᱴ ᱯᱟᱹᱨᱤ ᱵᱚᱱ ᱟᱸᱡᱚᱢ ᱧᱚᱜ ᱞᱮᱠᱚ ᱜᱮ᱾ ᱛᱚ ᱠᱩᱲᱤ ᱟᱨᱴᱤᱥᱴ ᱠᱚᱫᱚ ᱠᱚ ᱦᱩᱭᱩᱜ ᱠᱟᱱ ᱛᱟᱵᱚᱱᱟ ᱥᱟᱱᱛᱤᱞᱚᱛᱟ ᱫᱤᱫᱤ ᱛᱤᱠᱤᱱ, ᱛᱟᱨᱯᱚᱨᱮ ᱱᱟᱦᱟᱜ ᱵᱷᱟᱜᱽᱭᱚᱞᱚᱛᱟ ᱛᱤᱠᱤᱱ, ᱛᱚ ᱱᱩᱠᱩ ᱠᱚᱢᱟ ᱯᱮ ᱟᱸᱡᱚᱢ ᱟᱠᱟᱫ ᱠᱚᱜᱮᱭᱟ᱾ ᱤᱱᱟᱹ ᱯᱚᱨᱮ ᱢᱮᱱᱟᱜ ᱠᱤᱱ ᱛᱟᱵᱚᱱᱟ ᱱᱟᱦᱟᱜ ᱯᱟᱨᱵᱚᱛᱤ ᱫᱤᱫᱤ ᱛᱤᱠᱤᱱ, ᱱᱩᱠᱤᱱ ᱦᱚᱸᱯᱮ ᱧᱮᱞ ᱟᱠᱟᱫ ᱠᱤᱱ ᱛᱟᱵᱚᱱᱟ᱾ ᱛᱚ ᱤᱱᱟᱹ ᱯᱚᱨᱮ ᱢᱮᱱᱟᱜ ᱠᱤᱱ ᱛᱟᱵᱚᱱᱟ ᱚᱵᱷᱟ ᱫᱤᱫᱤ ᱛᱤᱠᱤᱱ, ᱛᱚ ᱱᱩᱠᱤᱱ ᱦᱚᱸᱯᱮ ᱧᱮᱞ ᱟᱠᱟᱫ ᱠᱤᱱ ᱛᱟᱵᱚᱱ ᱜᱮᱭᱟ᱾ ᱤᱱᱟᱹ ᱯᱚᱨᱮ ᱢᱮᱱᱟᱜ ᱠᱤᱱ ᱛᱟᱵᱚᱱᱟ ᱜᱩᱨᱩᱵᱟᱨᱤ ᱫᱤᱫᱤ ᱛᱤᱠᱤᱱ, ᱱᱩᱠᱤᱱ ᱦᱚᱸᱯᱮ ᱧᱮᱞ ᱟᱠᱟᱫ ᱠᱤᱱᱟ᱾ ᱛᱚ ᱱᱚᱜᱼᱚ ᱱᱚᱝᱠᱟ ᱜᱮ ᱱᱤᱭᱟᱹ ᱫᱷᱟᱣ ᱦᱚᱸ ᱢᱟᱱᱮ ᱞᱮᱰᱤᱡᱽ ᱟᱨᱴᱤᱥᱴ ᱢᱟ ᱠᱩᱲᱤ ᱟᱨᱴᱤᱥᱴ ᱟᱹᱰᱤ ᱡᱚᱵᱚᱨᱫᱚᱥ ᱢᱮᱱᱟᱜ ᱠᱚᱣᱟ ᱯᱩᱨᱟᱹ᱾ ᱱᱩᱠᱩ ᱦᱚᱸ ᱡᱟᱣ ᱠᱷᱚᱱ ᱜᱮ ᱟᱹᱰᱤ ᱠᱚᱰᱨᱟ ᱠᱚ ᱫᱮᱠᱷᱟᱣᱟ᱾ ᱱᱩᱠᱩᱣᱟᱜ ᱢᱟᱱᱮ ᱡᱟᱛᱨᱟ ᱫᱚ ᱟᱹᱰᱤ ᱮᱠ ᱱᱚᱢᱵᱚᱨ ᱡᱟᱛᱨᱟ ᱠᱟᱱᱟ᱾ ᱛᱚ ᱱᱩᱠᱩ ᱢᱟᱯᱮ ᱟᱸᱡᱚᱢ ᱠᱮᱫ ᱛᱟᱵᱚᱱᱟ᱾ ᱛᱚ ᱱᱤᱛᱚᱜ ᱫᱚᱵᱚᱱ ᱧᱮᱞ ᱞᱮᱠᱚ ᱜᱮ ᱡᱟᱦᱟᱸᱭ ᱱᱟᱦᱟᱜ ᱢᱤᱣᱡᱤᱥᱤᱭᱟᱱ ᱨᱮᱠᱚ ᱛᱟᱦᱮᱱ ᱠᱟᱱ ᱛᱟᱵᱚᱱᱟ, ᱢᱤᱣᱡᱤᱠ ᱱᱟᱦᱟᱜ ᱛᱟᱦᱮᱱ ᱠᱟᱱ ᱛᱟᱵᱚᱱᱟ ᱠᱚ, ᱡᱟᱦᱟᱸᱭ ᱠᱚ ᱦᱟᱸᱜ ᱠᱚ ᱨᱩᱭ ᱫᱚ ᱱᱟᱦᱟᱜ ᱩᱱᱠᱩ᱾ ᱛᱚ ᱢᱮᱱᱟᱜ ᱠᱚ ᱛᱟᱵᱚᱱᱟ ᱡᱟᱦᱟᱸᱭ ᱚᱨᱜᱟᱱᱮ ᱨᱩᱭᱟ, ᱩᱱᱤ ᱫᱚ ᱦᱩᱭᱩᱜ ᱠᱟᱱ ᱛᱟᱵᱚᱱᱟ ᱱᱟᱦᱟᱜ ᱩᱯᱮᱱᱫᱨᱚ ᱫᱟᱫᱟ ᱱᱟᱦᱟᱜ᱾ ᱛᱟᱯᱚᱨᱮ ᱱᱟᱦᱟᱜ ᱯᱮᱰ ᱟᱨ ᱠᱚᱢᱯᱳᱡᱟᱨ, ᱩᱱᱤ ᱫᱚ ᱢᱮᱱᱟᱭ ᱛᱟᱵᱚᱱᱟ ᱱᱟᱦᱟᱜ ᱪᱚᱱᱚ ᱫᱟᱫᱟ ᱛᱤᱠᱤᱱ᱾ ᱟᱨ ᱡᱟᱦᱟᱸᱭ ᱱᱟᱦᱟᱜ ᱢᱮᱱᱟᱭ ᱛᱟᱵᱚᱱᱟ ᱛᱚᱵᱞᱤᱥᱴ ᱱᱟᱦᱟᱜ ᱜᱩᱨᱵᱷᱟᱹ ᱫᱟᱫᱟ᱾ ᱟᱨᱦᱚᱸ ᱢᱤᱫᱴᱮᱱ ᱢᱮᱱᱟᱭᱟ ᱛᱚᱵᱞᱤᱥᱴ ᱜᱮ ᱱᱟᱦᱟᱜ, ᱩᱱᱤ ᱫᱚ ᱢᱮᱱᱟᱭ ᱛᱟᱵᱚᱱᱟ ᱵᱚᱞᱨᱟᱢ ᱵᱮᱥᱨᱟ ᱱᱟᱦᱟᱜ᱾ ᱛᱚᱵᱞᱤᱥᱴ ᱫᱚ ᱱᱟᱦᱟᱜ ᱵᱟᱨ ᱦᱚᱲ ᱢᱮᱱᱟᱜ ᱠᱤᱱᱟ᱾ ᱟᱨ ᱤᱱᱟᱹ ᱯᱚᱨᱮᱛᱮ ᱟᱨᱦᱚᱸ ᱢᱤᱫᱴᱤᱡ ᱢᱮᱱᱟᱭ ᱛᱟᱵᱚᱱᱟ, ᱡᱟᱦᱟᱸᱭ ᱴᱨᱟᱝᱜᱚ ᱟᱨ ᱵᱟ ᱛᱩᱢᱫᱟᱜ ᱱᱟᱦᱟᱜ ᱮ ᱨᱩᱭᱟ, ᱵᱟᱨᱭᱟ ᱱᱟᱦᱟᱜ ᱮ ᱨᱩᱭᱟ᱾ ᱛᱚ ᱩᱱᱤ ᱫᱚ ᱦᱩᱭᱩᱜ ᱠᱟᱱ ᱛᱟᱵᱚᱱᱟ ᱤᱥᱚᱨ ᱫᱟᱫᱟ ᱛᱤᱠᱤᱱ᱾ ᱱᱩᱜᱼᱩ ᱱᱩᱠᱩ ᱱᱟᱦᱟᱜ ᱢᱤᱣᱡᱤᱥᱤᱭᱟᱱ ᱨᱮᱠᱚ ᱛᱟᱦᱮᱱ ᱠᱟᱱᱟ᱾ ᱛᱚ ᱟᱨ ᱵᱟᱹᱠᱤ ᱛᱟᱦᱮᱱᱟ ᱥᱤᱝᱜᱟᱨ ᱱᱟᱦᱟᱜ᱾ ᱛᱚ ᱥᱤᱝᱜᱟᱨ ᱠᱚᱫᱚ ᱦᱩᱭᱩᱜ ᱠᱟᱱ ᱛᱟᱵᱚᱱᱟ ᱡᱷᱚᱛᱚ ᱥᱴᱩᱰᱤᱭᱳ ᱥᱤᱝᱜᱟᱨ ᱠᱚ ᱠᱟᱱ ᱛᱟᱵᱚᱱᱟ ᱠᱚ᱾ ᱛᱚ ᱩᱱᱠᱩ ᱥᱴᱩᱰᱤᱭᱳ ᱥᱤᱝᱜᱟᱨ ᱜᱮ ᱛᱤᱱᱟᱹᱝ ᱢᱮᱱᱟᱜ ᱠᱚᱣᱟ, ᱛᱚ ᱩᱱᱠᱩ ᱠᱚᱵᱚᱱ ᱧᱩᱢ ᱦᱟᱞᱟᱝ ᱞᱮᱠᱚ ᱜᱮ, ᱧᱮᱞ ᱞᱮᱠᱚ ᱜᱮ ᱚᱠᱚᱭ ᱠᱚ ᱢᱮᱱᱟᱜ ᱠᱚ ᱛᱟᱵᱚᱱᱟ᱾ ᱛᱚ ᱢᱮᱱᱟᱜ ᱠᱤᱱ ᱛᱟᱵᱚᱱᱟ ᱢᱟᱱᱢᱩᱛᱤ ᱫᱤᱫᱤ ᱛᱤᱠᱤᱱ ᱦᱟᱸᱜ᱾ ᱱᱩᱠᱤᱱᱟᱜ ᱥᱮᱨᱮᱧ ᱢᱟᱯᱮ ᱟᱸᱡᱚᱢ ᱵᱟᱲᱟ ᱟᱠᱟᱫ ᱜᱮᱭᱟ᱾ ᱛᱚ ᱱᱩᱠᱤᱱ ᱢᱟᱱᱢᱩᱛᱤ ᱫᱤᱫᱤ ᱱᱟᱦᱟᱜ ᱢᱮᱱᱟᱜ ᱠᱤᱱ ᱛᱟᱵᱚᱱᱟ᱾ ᱛᱟᱯᱚᱨᱮ ᱢᱮᱱᱟᱭ ᱛᱟᱵᱚᱱᱟ ᱥᱩᱪᱠᱤ ᱥᱚᱢᱨᱟᱭ ᱱᱟᱦᱟᱜ, ᱟᱨ ᱢᱮᱱᱟᱭ ᱛᱟᱵᱚᱱᱟ ᱥᱩᱱᱫᱚᱨ ᱢᱟᱨᱰᱤ ᱵᱟᱹᱵᱩ ᱛᱟᱹᱠᱤᱱ᱾ ᱛᱚ ᱱᱩᱜᱼᱩ ᱱᱩᱠᱩ ᱱᱟᱦᱟᱜ ᱥᱴᱩᱰᱤᱭᱳ ᱥᱤᱝᱜᱟᱨ ᱫᱚ ᱱᱟᱦᱟᱜ ᱢᱮᱱᱟᱜ ᱠᱚ ᱛᱟᱵᱚᱱᱟ ᱱᱟᱦᱟᱜ᱾ ᱱᱩᱜᱼᱩ ᱱᱩᱠᱩ ᱜᱮ ᱱᱟᱦᱟᱜ 2023, 2024 ᱥᱟᱞ ᱨᱮᱫᱚ ᱱᱟᱦᱟᱜ ᱟᱹᱫᱤᱢ ᱣᱟᱨ ᱡᱟᱨᱯᱟ ᱨᱮᱫᱚ ᱱᱟᱦᱟᱜ ᱟᱹᱰᱤ ᱠᱚᱲᱟ ᱱᱟᱦᱟᱜ ᱟᱹᱰᱤ ᱮᱴᱟᱜ ᱜᱮᱠᱚ ᱥᱮᱨᱮᱧᱟ ᱱᱟᱦᱟᱜ, ᱢᱟᱱᱮ ᱟᱹᱰᱤ ᱡᱷᱟᱠᱟᱥ ᱱᱟᱦᱟᱜ ᱠᱚ ᱥᱮᱨᱮᱧ ᱛᱟᱵᱚᱱᱟ᱾ ᱛᱚ ᱱᱩᱜᱼᱩ ᱱᱩᱠᱩ ᱡᱟᱦᱟᱸᱭ ᱱᱟᱦᱟᱜ ᱤᱧ ᱧᱩᱢ ᱦᱟᱞᱟᱝ ᱠᱮᱫ ᱠᱚᱣᱟ, ᱱᱩᱠᱩ ᱱᱟᱦᱟᱜ ᱧᱩᱛᱩᱢᱤᱧ ᱞᱟᱹᱭ ᱠᱮᱫ ᱛᱟᱠᱚ ᱫᱚ, ᱛᱚ ᱱᱩᱜᱼᱩ ᱱᱩᱠᱩ ᱢᱟ ᱧᱩᱛᱩᱢᱤᱧ ᱞᱟᱹᱭ ᱠᱮᱫᱼᱟ, ᱛᱚ ᱱᱩᱠᱩᱣᱟᱜ ᱨᱩᱯ, ᱟᱠᱚᱣᱟᱜ ᱥᱴᱟᱨ, ᱢᱟᱱᱮ ᱟᱠᱚᱣᱟᱜ ᱧᱩᱛᱩᱢ ᱥᱟᱶᱛᱮ ᱟᱠᱚ ᱨᱩᱯ ᱠᱟᱹᱡ ᱵᱚᱱ ᱧᱮᱞ ᱧᱚᱜ ᱞᱮᱠᱚ ᱜᱮ, ᱚᱠᱟ ᱞᱮᱠᱟᱱ ᱠᱚ ᱠᱟᱱᱟ ᱠᱚ᱾ ᱞᱟᱹᱭ ᱛᱮᱢᱟ ᱠᱤᱪᱷᱤ ᱜᱟᱱ ᱦᱚᱲ ᱢᱟᱠᱚ ᱵᱩᱡᱷᱟᱹᱣ ᱠᱮᱜᱼᱟ ᱟᱨ ᱠᱤᱪᱷᱤ ᱜᱟᱱ ᱵᱟᱠᱚ ᱵᱩᱡᱷᱟᱹᱣ ᱠᱟᱜᱼᱟ᱾ ᱛᱚ ᱩᱱᱠᱩᱣᱟᱜ ᱟᱠᱚ ᱨᱩᱯ ᱢᱚᱦᱚᱨ ᱠᱟᱹᱡ ᱵᱚᱱ ᱧᱮᱞ ᱧᱚᱜ ᱞᱮᱜᱮ᱾ ᱛᱚᱵᱮ ᱴᱷᱤᱠ ᱜᱮᱭᱟ, ᱥᱴᱟᱨᱴ ᱧᱚᱜ ᱠᱟᱜ ᱞᱮᱜᱮ ᱵᱚᱱ ᱚᱱᱟ ᱵᱷᱤᱰᱤᱭᱳ᱾ ᱛᱚ ᱥᱟᱱᱟᱢ ᱠᱚ ᱧᱮᱞ ᱠᱮᱫ ᱠᱚ ᱛᱟᱵᱚᱱᱟᱯᱮ, ᱱᱩᱠᱩ ᱟᱨᱴᱤᱥᱴ ᱠᱚ ᱟᱨ ᱢᱤᱭᱩᱡᱤᱥᱤᱭᱟᱱ ᱠᱚ ᱟᱨ ᱵᱟ ᱥᱤᱝᱜᱚᱨ ᱠᱚ ᱡᱚᱛᱚ ᱯᱮ ᱧᱮᱞ ᱠᱮᱫ ᱠᱚ ᱛᱟᱵᱚᱱᱟ᱾ ᱛᱚ 2023, 2024 ᱥᱟᱞ ᱨᱮ ᱚᱠᱚᱭ ᱠᱚᱠᱚ ᱛᱟᱦᱮᱱ ᱠᱟᱱ ᱛᱟᱵᱚᱱᱟ ᱟᱨ ᱵᱩᱦᱤ ᱠᱚᱢᱟ ᱯᱮ ᱟᱸᱡᱚᱢ ᱠᱮᱫ ᱛᱟᱵᱚᱱᱟ᱾ ᱛᱚ ᱱᱤᱛᱚᱜ ᱫᱚ ᱱᱟᱦᱟᱜ ᱡᱟᱦᱟᱸᱭ ᱜᱮ ᱠᱚᱢᱤᱴᱤ ᱜᱚᱢᱠᱮ ᱠᱚ ᱟᱨ ᱱᱚᱣᱟ ᱟᱹᱫᱤᱢ ᱚᱣᱟᱨ ᱡᱟᱨᱯᱟ ᱚᱯᱮᱨᱟ ᱠᱚᱱᱴᱟᱠᱴ ᱥᱟᱱᱟᱭᱮᱫ ᱵᱚᱱ ᱠᱷᱟᱱ, ᱱᱚᱜᱼᱚ ᱱᱟ ᱥᱠᱨᱤᱱ ᱨᱮ ᱱᱟᱦᱟᱜ ᱧᱮᱞᱚᱜ ᱠᱟᱱ ᱱᱚᱜᱼᱚ ᱱᱟ ᱱᱚᱢᱵᱚᱨ ᱛᱮᱜᱮ ᱠᱚᱱᱴᱟᱠᱴ ᱛᱟᱵᱚᱱ ᱯᱮ, ᱚᱱᱮ ᱚᱱᱟ ᱱᱚᱢᱵᱚᱨ ᱛᱮ ᱠᱚᱞ ᱛᱟᱵᱚᱱ ᱯᱮ ᱟᱨ ᱞᱚᱜᱚᱱ ᱞᱚᱜᱚᱱ ᱵᱩᱠᱤᱝ ᱛᱟᱵᱚᱱ ᱯᱮ᱾ ᱱᱤᱛᱚᱜ ᱫᱚ ᱵᱚᱨᱛᱚᱢᱟᱱ ᱥᱟᱹᱨᱫᱤ ᱵᱩᱠᱤᱝ ᱪᱟᱹᱞᱩ ᱟᱠᱟᱱᱟ᱾ ᱛᱚᱵᱮ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱡᱟᱹᱥᱛᱤ ᱫᱚ ᱵᱟᱵᱚᱱ ᱢᱟᱨᱟᱝᱟ, ᱱᱚᱰᱮ ᱜᱮᱵᱚᱱ ᱢᱩᱪᱟᱹᱫᱟ᱾ ᱢᱟ ᱛᱚᱵᱮ ᱥᱟᱱᱟᱢ ᱠᱚ ᱡᱚᱦᱟᱨ᱾